ᱞᱟᱠᱪᱟᱨ ᱨᱮᱱᱟᱜ, ᱟᱹᱨᱤᱪᱟᱹᱞᱤ ᱨᱮᱱᱟᱜ, ᱥᱟᱶᱦᱮᱫ, ᱥᱟᱶᱛᱟ ᱨᱮᱱᱟᱜ, ᱡᱟᱦᱟᱸ ᱫᱚ ᱦᱩᱭᱩᱜ ᱠᱟᱱᱟ ᱵᱟᱦᱟ ᱥᱮᱨᱮᱧ᱾ ᱱᱚᱣᱟ ᱵᱟᱦᱟ ᱥᱮᱨᱮᱧ ᱫᱚ ᱟᱵᱚ ᱡᱟᱦᱟᱸ ᱟᱛᱳ ᱚᱲᱟᱜ ᱨᱮ ᱟᱵᱚᱣᱟᱜ ᱵᱟᱦᱟ ᱯᱚᱨᱚᱵᱽ ᱨᱮ ᱥᱮ ᱵᱟᱦᱟ ᱵᱚᱸᱜᱟ ᱨᱮᱵᱚᱱ ᱥᱮᱨᱮᱧᱟᱵᱚᱱ, ᱦᱟᱯᱲᱟᱢ ᱠᱚᱴᱷᱮᱱ ᱠᱷᱚᱱ ᱡᱟᱦᱟᱸ ᱦᱮᱡ ᱪᱟᱞᱟᱠᱟᱱ ᱚᱱᱟ ᱯᱚᱛᱚᱵ ᱜᱮ ᱛᱮᱦᱮᱧ ᱚᱱᱚᱞᱤᱭᱟᱹ ᱢᱟᱱᱥᱤᱝ ᱥᱚᱨᱮᱱ ᱜᱚᱢᱠᱮᱭᱟᱜ ᱛᱤ ᱛᱮ ᱚᱞ ᱴᱩᱰᱟᱹᱜ ᱟᱠᱟᱱ ᱱᱚᱣᱟ ᱵᱟᱦᱟ ᱥᱮᱨᱮᱧ ᱯᱩᱛᱷᱤ᱾ ᱱᱚᱣᱟ ᱯᱩᱛᱷᱤ ᱫᱚ ᱟᱹᱰᱤ ᱜᱚᱱᱚᱝᱟᱱ ᱯᱩᱛᱷᱤ ᱠᱟᱱᱟ᱾ ᱱᱚᱣᱟ ᱨᱤᱱᱤᱡ ᱚᱱᱚᱞᱤᱭᱟᱹ ᱫᱚ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱱᱚᱣᱟ ᱫᱚ ᱥᱟᱱᱛᱟᱲ ᱥᱟᱶᱛᱟ ᱨᱮ ᱡᱟᱦᱟᱸ ᱵᱟᱦᱟ ᱵᱚᱸᱜᱟ ᱵᱚᱱ ᱢᱟᱱᱟᱣᱮᱫ ᱫᱚ, ᱚᱱᱟ ᱨᱮᱱᱟᱜ ᱥᱟᱱᱟᱢ ᱥᱮᱨᱮᱧ ᱜᱮ ᱚᱞ ᱴᱤᱰᱟᱹᱜ ᱟᱠᱟᱱᱟ᱾ ᱞᱟᱲᱪᱟᱲ ᱟᱠᱟᱱ ᱢᱚᱪᱟ ᱠᱟᱛᱷᱟ ᱛᱮ ᱛᱮᱦᱮᱧ ᱥᱟᱶᱦᱮᱫ, ᱥᱟᱶᱛᱟ ᱨᱮ ᱡᱟᱦᱟᱸ ᱥᱮᱨᱮᱧ ᱠᱚ ᱟᱵᱚᱣᱟᱜ ᱞᱟᱲᱪᱟᱲ ᱤᱫᱤᱜ ᱠᱟᱱᱟ, ᱛᱮᱦᱮᱧ ᱚᱱᱟ ᱯᱩᱛᱷᱤ ᱨᱮ ᱚᱞ ᱴᱩᱰᱟᱹᱜ ᱮᱱᱟ᱾ ᱱᱚᱣᱟ ᱫᱚ ᱦᱟᱯᱮᱱ ᱫᱤᱱ ᱨᱮ ᱟᱵᱚ ᱥᱟᱱᱛᱟᱲ ᱥᱟᱶᱛᱟ ᱨᱮ ᱞᱟᱭᱼᱞᱟᱠᱪᱟᱨ ᱟᱹᱨᱤᱪᱟᱹᱞᱤ ᱨᱮ ᱟᱹᱰᱤ ᱜᱮ ᱜᱚᱱᱚᱝ ᱟᱱᱟᱜ ᱢᱮᱱᱛᱮ ᱢᱚᱱᱮ ᱦᱩᱭᱩᱜᱼᱟ᱾